ᱥᱟᱱᱟᱢ ᱠᱚ ᱡᱚᱦᱟᱨ ᱜᱮ᱾ ᱤᱥᱚᱨᱟᱜ ᱵᱷᱟᱹᱜᱤ ᱥᱚᱢᱵᱟᱫ, ᱡᱟᱠᱚᱵᱟᱜ ᱪᱤᱴᱷᱤ, ᱯᱟᱹᱦᱤᱞ ᱦᱟᱹᱴᱤᱧ ᱟᱨ 22 ᱠᱟᱹᱞᱤ ᱟᱨ 23 ᱠᱟᱹᱞᱤ ᱨᱮ ᱱᱚᱝᱠᱟ ᱞᱮᱠᱟ ᱚᱞ ᱢᱮᱱᱟᱜᱼᱟ, ᱫᱮᱞᱟᱧ ᱯᱟᱲᱦᱟᱣ ᱟᱸᱡᱚᱢ ᱵᱚᱱᱟ᱾ ᱢᱮᱱᱠᱷᱟᱱ ᱠᱟᱛᱷᱟ ᱯᱩᱨᱟᱹᱣ ᱠᱚ ᱦᱩᱭᱩᱜ ᱯᱮ, ᱟᱨ ᱮᱠᱮᱱ ᱟᱸᱡᱚᱢ ᱠᱟᱜ ᱠᱚ ᱫᱚ ᱟᱞᱚ, ᱟᱯᱱᱟᱨ ᱛᱮ ᱵᱩᱞᱟᱹᱜ ᱠᱚᱜᱮ᱾ ᱮᱱᱛᱮ ᱡᱟᱦᱟᱸᱭ ᱦᱚᱲ ᱠᱟᱛᱷᱟ ᱟᱸᱡᱚᱢ ᱠᱟᱜ ᱤᱡ ᱠᱟᱱᱟᱭ, ᱢᱮᱱᱠᱷᱟᱱ ᱟᱨ ᱯᱩᱨᱟᱹᱣᱤᱡ ᱫᱚ ᱵᱟᱝ, ᱩᱱᱤ ᱫᱚ ᱢᱤᱫᱴᱮᱱ ᱦᱚᱲ ᱞᱮᱠᱟᱱᱟᱭ, ᱚᱠᱚᱭ ᱟᱡᱟᱜ ᱡᱚᱱᱚᱢ ᱢᱮᱫᱦᱟ ᱟᱹᱨᱥᱤ ᱨᱮᱭᱮ ᱟᱹᱨᱤ ᱵᱟᱸᱫᱤᱭᱮᱫ ᱛᱟᱭ᱾ ᱱᱚᱰᱮ ᱵᱚᱱ ᱵᱩᱡᱷᱟᱹᱣ ᱠᱮᱫᱟ, ᱛᱤᱦᱤᱧ ᱛᱤᱱᱟᱹᱜ ᱫᱚ ᱤᱥᱚᱨᱟᱜ ᱠᱟᱛᱷᱟ ᱠᱚᱵᱚᱱ ᱟᱸᱡᱚᱢᱮᱫ ᱠᱟᱱ, ᱟᱨ ᱚᱱᱟ ᱠᱚ ᱠᱟᱛᱷᱟ ᱟᱵᱚ ᱵᱟᱵᱚᱱ ᱯᱩᱨᱟᱹᱣᱮᱫ ᱠᱟᱱ ᱠᱷᱟᱱ, ᱩᱱᱠᱩ ᱫᱚᱭ ᱢᱮᱱᱮᱫ ᱠᱟᱱᱟ ᱡᱮ ᱟᱯᱱᱟᱨ ᱛᱮ ᱟᱯᱱᱟᱨ ᱠᱚ ᱮᱲᱮᱜ ᱠᱟᱱᱟ ᱥᱮᱠᱚ ᱵᱩᱞᱟᱹᱜ ᱠᱟᱱᱟ᱾ ᱟᱨ ᱚᱱᱮ ᱩᱱᱠᱩ ᱫᱚ ᱱᱚᱝᱠᱟᱱ ᱦᱚᱲ ᱛᱩᱞᱩᱡ ᱮ ᱡᱩᱨᱤᱭᱮᱫ ᱠᱚᱣᱟ, ᱚᱠᱚᱭ ᱫᱚ ᱟᱡᱟᱜ ᱡᱚᱱᱚᱢ ᱢᱮᱫᱦᱟ ᱟᱹᱨᱥᱤ ᱨᱮᱭ ᱧᱮᱞ ᱠᱮᱫᱟ᱾ ᱢᱮᱛᱟᱜ ᱢᱮ, ᱡᱚᱛᱚ ᱦᱚᱲ ᱜᱮ ᱟᱹᱨᱥᱤ ᱢᱟᱵᱚᱱ ᱧᱮᱞ ᱜᱮᱭᱟ᱾ ᱟᱨ ᱚᱱᱟᱨᱮ ᱟᱹᱨᱥᱤ ᱨᱮ ᱧᱮᱞ ᱠᱟᱛᱮᱫ ᱟᱭᱟᱜ ᱢᱮᱫᱦᱟ ᱪᱮᱫ ᱞᱮᱠᱟ ᱛᱟᱦᱮᱸ ᱠᱟᱱᱟᱭ, ᱦᱤᱲᱤᱧ ᱠᱮᱫᱟᱭ᱾ ᱪᱮᱫᱟᱜ ᱥᱮ ᱤᱥᱚᱨᱟᱜ ᱠᱟᱛᱷᱟ ᱟᱸᱡᱚᱢ ᱠᱮᱫᱟ ᱟᱨ ᱚᱱᱟ ᱵᱟᱭ ᱢᱟᱱᱟᱣ ᱵᱟᱛᱟᱣ ᱞᱮᱫᱟ, ᱚᱱᱟ ᱞᱮᱠᱟ ᱵᱟᱭ ᱥᱮᱱ ᱞᱮᱱᱟ, ᱟᱨ ᱚᱱᱟ ᱤᱥᱚᱨᱟᱜ ᱠᱟᱛᱷᱟ ᱫᱚ ᱢᱤᱫ ᱜᱷᱟᱹᱲᱤ ᱛᱟᱭᱚᱢ ᱠᱷᱟᱱ ᱜᱮ ᱦᱤᱲᱤᱧ ᱠᱮᱫᱟ᱾ ᱟᱨ ᱚᱱᱟᱛᱮ ᱵᱟᱭᱵᱮᱞ ᱨᱮᱫᱚ ᱯᱩᱥᱴᱟᱹᱣ ᱛᱮᱭ ᱢᱮᱱᱫᱟ ᱡᱮ ᱩᱱᱤ ᱫᱚ ᱟᱹᱨᱥᱤ ᱨᱮ ᱟᱭᱟᱜ ᱡᱚᱱᱚᱢ ᱢᱮᱫᱦᱟᱭ ᱧᱮᱞ ᱠᱮᱫ ᱛᱟᱭ ᱞᱮᱠᱟᱱ ᱦᱚᱲ ᱞᱮᱠᱟᱱᱤᱡ ᱠᱟᱱᱟᱭ᱾ ᱟᱫᱚ ᱚᱱᱟ ᱤᱭᱟᱹ ᱛᱮᱜᱮ ᱵᱟᱭᱵᱮᱞ ᱫᱚ ᱥᱯᱚᱥᱴᱚ ᱛᱮ ᱢᱮᱱᱫᱟ, ᱮᱠᱮᱱ ᱟᱸᱡᱚᱢᱟᱱ ᱠᱚᱫᱚ ᱟᱞᱚᱢ ᱦᱩᱭᱩᱜᱼᱟ, ᱟᱨ ᱮᱠᱮᱱ ᱟᱸᱡᱚᱢ ᱠᱟᱛᱮ ᱟᱢᱟᱜ ᱢᱚᱱ ᱚᱱᱛᱚᱨ ᱫᱚ ᱟᱞᱚᱢ ᱵᱩᱞᱟᱹᱣ ᱛᱟᱢᱟ, ᱢᱮᱱᱠᱷᱟᱱ ᱤᱥᱚᱨᱟᱜ ᱦᱩᱠᱩᱢ, ᱤᱥᱚᱨᱟᱜ ᱠᱟᱛᱷᱟ ᱪᱮᱫ ᱠᱟᱱᱟ, ᱚᱱᱟ ᱯᱩᱥᱴᱟᱹᱣ ᱛᱮ ᱟᱢ ᱢᱟᱱᱟᱣ ᱵᱟᱛᱟᱣ ᱢᱮ᱾ ᱟᱢᱮᱱ᱾